ᱨᱮᱱᱟᱜ ᱪᱮᱯᱴᱟᱨ ᱠᱚᱵᱚᱱ ᱮᱦᱚᱵᱟ, ᱡᱟᱦᱟᱸ ᱫᱚ ᱱᱤᱛᱚᱜ ᱫᱚᱵᱚᱱ ᱧᱮᱞ ᱮᱫᱟ ᱦᱚᱭ ᱢᱟᱰᱣᱟ ᱵᱚ ᱯᱟᱲᱦᱟᱣ, ᱡᱟᱦᱟᱸ ᱫᱚ ᱮᱴᱢᱚᱥᱯᱷᱤᱭᱟᱨ ᱠᱚ ᱢᱮᱛᱟᱜ ᱠᱟᱱᱟ᱾ ᱛᱟᱦᱞᱮ ᱯᱟᱹᱦᱤᱞ ᱨᱮ ᱟᱵᱚ ᱫᱚᱵᱚᱱ ᱧᱮᱞᱟ ᱡᱮ ᱦᱚᱭ ᱢᱟᱰᱣᱟ ᱫᱚ ᱚᱠᱟ ᱠᱚ ᱢᱮᱛᱟᱜ ᱠᱟᱱᱟ᱾ ᱛᱟᱦᱞᱮ ᱱᱤᱭᱟᱹ ᱞᱟᱦᱟᱨᱮ ᱟᱵᱚ ᱛᱷᱚᱲᱟ ᱚᱱᱚᱲ ᱵᱚᱱ ᱧᱮᱞᱟ ᱡᱮ ᱚᱱᱚᱲ ᱚᱠᱟᱴᱟᱜ ᱠᱚ ᱢᱮᱛᱟᱜ ᱠᱟᱱᱟ, ᱥᱮ ᱦᱚᱭ ᱢᱟᱰᱣᱟ ᱵᱟᱵᱚᱫ ᱛᱮ ᱚᱱᱚᱲ ᱢᱤᱫ ᱵᱟᱨ ᱠᱟᱛᱷᱟ ᱜᱟᱞᱢᱟᱨᱟᱣ ᱫᱚ ᱡᱟᱹᱨᱩᱲ ᱠᱟᱱ ᱜᱮᱭᱟ᱾ ᱛᱚ ᱚᱱᱟ ᱠᱚᱵᱚᱱ ᱧᱮᱞᱟ᱾ ᱛᱚ ᱧᱮᱞᱟᱱ ᱠᱟᱛᱷᱟ ᱫᱚ ᱦᱩᱭᱩᱜ ᱠᱟᱱᱟ, ᱫᱤᱱᱟᱹᱢ ᱦᱤᱞᱳᱜ ᱟᱵᱚ ᱫᱚ ᱴᱤᱵᱷᱤ ᱨᱮ ᱥᱮ ᱨᱮᱰᱤᱭᱳ ᱨᱮ ᱥᱮ ᱠᱷᱚᱵᱚᱨ ᱠᱟᱜᱚᱡᱽ ᱨᱮ ᱟᱵᱚ ᱫᱚ ᱯᱩᱵ ᱰᱷᱟᱹᱣ ᱥᱮ ᱫᱟᱜ ᱨᱤᱢᱤᱞ, ᱮᱞᱟᱝ, ᱦᱚᱭ ᱜᱮᱢᱮᱨ, ᱪᱮᱫ ᱞᱮᱠᱟ ᱚᱫᱟ ᱢᱮᱱᱟᱜᱼᱟ, ᱨᱤᱢᱤᱞ ᱛᱟᱦᱮᱱᱟ ᱥᱮ ᱵᱟᱝ, ᱦᱚᱭᱟᱭ ᱥᱮ ᱵᱟᱝ, ᱫᱟᱜᱟᱭ ᱥᱮ ᱵᱟᱝ, ᱮᱢᱟᱱ ᱠᱚ ᱟᱵᱚ ᱵᱚᱱ ᱵᱟᱲᱟᱭ ᱧᱟᱢ ᱮᱫᱟ᱾ ᱱᱟᱦᱟᱜ ᱡᱩᱜᱽ ᱨᱮ ᱛᱤᱱᱟᱹᱜ ᱜᱟᱱ ᱮᱞᱟᱝ ᱵᱟᱹᱲᱛᱤᱜ ᱠᱟᱱᱟ ᱟᱨ ᱥᱮ ᱛᱤᱱᱟᱹᱜ ᱜᱟᱱ ᱫᱟᱜ ᱠᱚ ᱠᱚᱢ ᱦᱤᱡᱩᱜ ᱠᱟᱱ ᱛᱟᱵᱚᱱᱟ, ᱟᱵᱚᱣᱟᱜ ᱪᱷᱟᱛᱟᱨ ᱢᱟᱰᱣᱟ ᱡᱟᱦᱟᱸ ᱫᱚ ᱳᱡᱚᱱ ᱛᱷᱟᱠ ᱠᱚ ᱢᱮᱛᱟᱜ ᱠᱟᱱᱟ, ᱚᱱᱟ ᱳᱡᱚᱱ ᱛᱷᱟᱠ ᱫᱚ ᱛᱤᱱᱟᱹᱜ ᱜᱟᱱ ᱵᱟᱹᱲᱤᱡ ᱨᱮ ᱢᱮᱱᱟᱜ ᱟᱠᱟᱫᱟ ᱥᱮ ᱛᱤᱱᱟᱹᱜ ᱜᱟᱱ ᱵᱟᱹᱲᱤᱡ ᱠᱟᱠᱷᱱᱟᱜ ᱛᱮ ᱟᱵᱚ ᱫᱷᱟᱹᱨᱛᱤ ᱨᱮᱱ ᱢᱟᱱᱣᱟ ᱛᱤᱱᱟᱹᱜ ᱜᱟᱱᱮ ᱞᱟᱜᱟ ᱟᱹᱜᱩᱭᱮᱫ ᱵᱚᱱᱟ ᱥᱮ ᱯᱟᱸᱡᱟ ᱟᱹᱜᱩᱭᱮᱫ ᱵᱚᱱᱟ, ᱛᱤᱱᱟᱹᱜ ᱜᱟᱱ ᱵᱚ ᱠᱷᱚᱛᱤᱜᱼᱟ, ᱵᱟᱵᱚ ᱠᱷᱚᱛᱤᱜᱼᱟ, ᱤᱱᱟᱹ ᱠᱚ ᱵᱟᱵᱚᱫ ᱟᱵᱚ ᱫᱤᱱᱟᱹᱢ ᱦᱤᱞᱳᱜ ᱮ ᱠᱷᱩᱫᱟᱹᱣ ᱵᱟᱲᱟᱭᱮᱫ ᱵᱚᱱᱟ᱾ ᱚᱱᱟ ᱦᱤᱥᱟᱹᱵ ᱛᱮ ᱟᱵᱚ ᱫᱚ ᱧᱮᱞ ᱧᱟᱢ ᱫᱟᱵᱚᱱ ᱮᱞ ᱱᱤᱱᱳ, ᱡᱮᱴ ᱦᱚᱭ ᱥᱮ ᱨᱤᱛᱩ ᱟᱹᱨᱤ ᱠᱚ, ᱚᱱᱟ ᱠᱚ ᱵᱟᱵᱚᱫ ᱟᱹᱰᱤ ᱡᱳᱨ ᱛᱮ ᱪᱤᱠᱟᱹᱭᱮᱫᱟ, ᱟᱵᱚ ᱥᱚᱢᱟᱡᱽ ᱢᱚᱫᱽᱫᱷᱮ ᱨᱮ ᱵᱟᱨᱮ ᱵᱟᱨ ᱵᱚᱱ ᱧᱮᱞ ᱧᱟᱢ ᱮᱫᱟ᱾ ᱱᱤᱭᱟᱹ ᱫᱚ ᱦᱩᱭᱱᱟ ᱚᱱᱟ ᱚᱱᱚᱲ ᱵᱚᱱ ᱧᱮᱞ ᱠᱮᱫᱟ᱾ ᱤᱱᱟᱹ ᱚᱱᱚᱲ ᱵᱟᱵᱚᱫ ᱨᱮ ᱛᱟᱦᱞᱮ ᱧᱮᱞᱟᱵᱚᱱ ᱡᱮ ᱮᱴᱢᱚᱥᱯᱷᱤᱭᱟᱨ ᱥᱮ ᱦᱚᱭ ᱢᱟᱰᱣᱟ ᱫᱚ ᱚᱠᱟᱴᱟᱜ ᱠᱚ ᱢᱮᱛᱟᱜᱼᱟ᱾ ᱚᱛ ᱪᱮᱛᱟᱱ ᱠᱷᱚᱱ 10,000 ᱢᱤᱴᱟᱨ ᱨᱮ ᱡᱟᱦᱟᱸ ᱯᱟᱥᱱᱟᱣ ᱟᱠᱟᱱ ᱜᱮᱥ ᱠᱚ, ᱫᱷᱩᱲᱤ ᱜᱩᱸᱰᱟᱹ ᱠᱚ, ᱫᱟᱜ ᱵᱷᱟᱵᱽ ᱠᱚ, ᱥᱮ ᱡᱟᱦᱟᱸ ᱜᱮᱥᱤᱭᱚ ᱞᱮᱠᱟᱛᱮ ᱟᱵᱚ ᱫᱷᱟᱹᱨᱛᱤ ᱩᱭᱩ ᱟᱠᱟᱫᱟ᱾ ᱟᱨ ᱚᱱᱟ ᱟᱵᱚᱣᱟᱜ ᱫᱷᱟᱹᱨᱛᱤ ᱥᱟᱶ ᱥᱟᱶ ᱜᱮ ᱫᱷᱟᱹᱨᱛᱤ ᱥᱟᱛᱮᱜ ᱮ ᱟᱹᱪᱩᱨ ᱪᱟᱞᱟᱜ ᱠᱟᱱᱟ᱾ ᱚᱱᱟ ᱜᱮᱵᱚ ᱢᱮᱛᱟᱜ ᱠᱟᱱᱟ ᱦᱚᱭ ᱢᱟᱰᱣᱟ ᱥᱮ ᱚᱴᱳᱢᱚᱥᱯᱷᱤᱭᱟᱨ᱾ ᱱᱤᱛᱚᱜ ᱫᱚᱵᱚᱱ ᱧᱮᱞᱟ ᱱᱤᱭᱟᱹ ᱨᱮᱱᱟᱜ ᱪᱟᱹᱨᱤᱛ᱾ ᱪᱟᱹᱨᱤᱛ ᱫᱚ ᱚᱠᱟ ᱞᱮᱠᱟ ᱠᱚ ᱢᱮᱛᱟᱜᱼᱟ? ᱪᱟᱹᱨᱤᱛ ᱫᱚ ᱦᱩᱭᱩᱜ ᱠᱟᱱᱟ ᱯᱟᱥᱱᱟᱣ᱾ ᱯᱟᱹᱦᱤᱞ ᱯᱚᱭᱮᱱᱴ ᱫᱚ ᱦᱩᱭᱩᱜ ᱠᱟᱱ ᱛᱟᱵᱚᱱᱟ, ᱥᱮ ᱯᱟᱹᱦᱤᱞ ᱦᱟᱹᱴᱤᱧᱟᱜ ᱫᱚ ᱦᱩᱭᱩᱜ ᱠᱟᱱ ᱛᱟᱵᱚᱱᱟ, ᱪᱟᱹᱨᱤᱛ ᱨᱮᱭᱟᱜ ᱯᱟᱹᱦᱤᱞ ᱦᱟᱹᱴᱤᱧ ᱫᱚ ᱦᱩᱭᱩᱜ ᱠᱟᱱ ᱛᱟᱵᱚᱱᱟ ᱵᱤᱥᱛᱟᱹᱨ ᱥᱮ ᱯᱟᱥᱱᱟᱣ ᱠᱚ ᱢᱮᱛᱟᱜ ᱠᱟᱱᱟ᱾ ᱛᱟᱦᱞᱮ ᱱᱤᱭᱟᱹ ᱫᱚ ᱪᱮᱫ ᱞᱮᱠᱟ ᱠᱚ ᱢᱮᱛᱟᱜᱼᱟ ᱵᱤᱥᱛᱟᱹᱨ ᱫᱚ? ᱫᱚᱨᱭᱟ ᱠᱷᱚᱱ, ᱫᱚᱨᱭᱟ ᱫᱟᱜ ᱠᱷᱚᱱ 10,000 ᱠᱤᱞᱳᱢᱤᱴᱟᱨ ᱟᱨ ᱚᱛ ᱠᱷᱚᱱ ᱫᱚ 100 ᱥᱮ 100 ᱠᱤᱞᱳᱢᱤᱴᱟᱨ ᱫᱷᱟᱹᱨᱤᱡ ᱡᱟᱦᱟᱸ ᱮᱨᱳᱱᱚᱢᱤ ᱢᱩᱫᱽᱨᱮ ᱥᱮᱞᱮᱫ ᱢᱮᱱᱟᱜ ᱟᱠᱟᱫᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱪᱮᱫ? ᱢᱟᱱᱮ ᱜᱷᱩᱨ, ᱡᱮᱴᱟ ᱠᱚ ᱢᱮᱛᱟᱜ ᱠᱟᱱᱟ ᱟᱹᱪᱩᱨ ᱯᱟᱭᱟ᱾ ᱟᱹᱪᱩᱨ ᱯᱟᱭᱟ ᱫᱚ ᱚᱠᱟᱛᱮ ᱢᱮᱱᱫᱟ? ᱫᱷᱟᱹᱨᱛᱤ ᱫᱚ ᱪᱮᱫ ᱛᱮ ᱟᱹᱪᱩᱨᱚᱜ ᱠᱟᱱᱟ? ᱫᱷᱟᱹᱨᱛᱤ ᱫᱚ ᱟᱭᱟᱜ ᱢᱟᱫᱽᱫᱷᱟᱠᱚᱨᱥᱚᱱ ᱫᱟᱲᱮ ᱛᱮ ᱥᱮ ᱢᱟᱫᱽᱫᱷᱟᱠᱚᱨᱥᱚᱱ ᱫᱟᱲᱮ ᱠᱟᱠᱷᱟᱱᱟᱜ ᱛᱮᱜᱮ ᱦᱚᱭ ᱢᱟᱰᱣᱟ ᱨᱮ ᱞᱟᱴᱠᱟᱣ ᱟᱠᱟᱱ ᱥᱮ ᱡᱟᱞᱟᱫ ᱟᱠᱟᱱ ᱡᱟᱦᱟᱸ ᱜᱮᱥ ᱠᱚ, ᱚᱱᱟ ᱥᱟᱞᱟᱜ ᱜᱮ ᱟᱹᱪᱩᱨ ᱯᱟᱭᱟᱫ ᱥᱟᱶᱮ ᱟᱹᱪᱩᱨ ᱪᱟᱞᱟᱜ ᱠᱟᱱᱟ᱾ ᱛᱮᱥᱟᱨᱟᱜ ᱫᱚ ᱦᱩᱭᱩᱜ ᱠᱟᱱᱟ ᱦᱟᱢᱟᱞ, ᱡᱟᱦᱟᱸ ᱫᱚ ᱵᱷᱚᱨ ᱵᱚ ᱢᱮᱛᱟᱜ ᱠᱟᱱᱟ ᱥᱮ ᱦᱟᱢᱟᱞ ᱵᱚ ᱢᱮᱛᱟᱜ ᱠᱟᱱᱟ᱾ ᱦᱚᱭ ᱢᱟᱰᱣᱟ ᱨᱮᱱᱟᱜ ᱜᱩᱴ ᱡᱟᱦᱟᱸ ᱡᱩᱲᱩᱱ ᱠᱚ ᱢᱮᱱᱟᱜᱼᱟ, ᱚᱱᱟ ᱡᱩᱲᱩᱱ ᱠᱚ ᱨᱮᱱᱟᱜ 97% ᱫᱚ 29 ᱥᱮ 29 ᱠᱤᱞᱳᱢᱤᱴᱟᱨ ᱢᱩᱫᱽ ᱨᱮᱜᱮ ᱡᱚᱯᱲᱟᱣ ᱢᱮᱱᱟᱜᱼᱟ᱾ ᱚᱡᱮ ᱫᱚ ᱦᱩᱭᱩᱜ ᱠᱟᱱᱟ ᱪᱮᱫ? ᱚᱡᱮ ᱫᱚ ᱦᱩᱭᱩᱜ ᱠᱟᱱᱟ ᱱᱤᱭᱟᱹ ᱫᱚ ᱢᱚᱨᱫᱷᱟᱠᱚᱨᱥᱚᱱᱟᱜ ᱫᱟᱲᱮ ᱫᱚ ᱱᱤᱭᱟᱹ ᱢᱩᱫᱽ ᱨᱮᱜᱮ ᱟᱹᱰᱤ ᱡᱳᱨᱟ᱾ ᱛᱟᱨᱯᱚᱨᱮ ᱠᱷᱟᱡ ᱫᱚ ᱠᱤᱱᱛᱩ ᱚᱱᱟ ᱫᱟᱲᱮ ᱫᱚ ᱵᱟᱹᱱᱩᱜᱼᱟ᱾ ᱟᱨ ᱚᱱᱟ ᱠᱷᱚᱡ ᱛᱤᱱᱟᱹᱜ ᱵᱟᱹᱲᱛᱤ ᱤᱫᱤ ᱪᱟᱞᱟᱜᱼᱟ, ᱚᱱᱟ ᱫᱟᱲᱮ ᱦᱚᱸ ᱵᱟᱹᱭ ᱵᱟᱹᱭᱛᱮ ᱠᱚᱢ ᱪᱟᱵᱟᱜᱼᱟ᱾ ᱚᱨᱛᱷᱟᱛ ᱚᱱᱟ ᱠᱷᱚᱡ ᱪᱮᱛᱟᱱᱮ ᱪᱟᱞᱟᱣ ᱞᱮᱱᱠᱷᱟᱡ ᱜᱮ ᱚᱱᱟ ᱫᱚ ᱥᱟᱱᱟᱢ ᱨᱟᱣᱟᱞ ᱪᱟᱵᱟᱜ ᱛᱟᱵᱚᱱᱟ᱾ ᱛᱟᱨᱯᱚᱨᱮ ᱨᱮᱱᱟᱜ ᱫᱚ ᱦᱩᱭᱩᱜ ᱠᱟᱱ ᱛᱟᱵᱚᱱᱟ, ᱚᱨᱛᱷᱟᱛ ᱯᱩᱱᱟᱜ ᱫᱚ ᱦᱩᱭᱩᱜ ᱠᱟᱱ ᱛᱟᱵᱚᱱᱟ ᱪᱟᱯ᱾ ᱪᱟᱯ ᱫᱚ ᱪᱮᱫ ᱞᱮᱠᱟᱱᱟᱜ ᱠᱚ ᱢᱮᱛᱟᱜ ᱠᱟᱱᱟ? ᱪᱟᱯ ᱫᱚ ᱦᱩᱭᱩᱜ ᱠᱟᱱᱟ ᱦᱚᱭ ᱢᱟᱸᱰᱣᱟ ᱨᱮᱱᱟᱜ ᱪᱟᱯ 16 ᱥᱮ 16 ᱠᱤᱞᱳᱢᱤᱴᱟᱨ ᱢᱩᱫᱽ ᱨᱮᱜᱮ ᱡᱚᱲᱟᱣ ᱢᱮᱱᱟᱜ ᱟᱠᱟᱫᱟ᱾ ᱟᱨ ᱚᱛ ᱞᱟᱛᱟᱨ ᱫᱚ 5.6 ᱠᱤᱞᱳᱢᱤᱴᱟᱨ ᱞᱟᱛᱟᱨ ᱦᱟᱹᱨᱤᱡ ᱪᱟᱯ ᱫᱚ ᱢᱮᱱᱟᱜ ᱟᱠᱟᱫᱟ᱾ ᱱᱤᱛᱚᱜ ᱫᱚᱵᱚᱱ ᱧᱮᱞᱟ ᱡᱩᱲᱩᱱ ᱠᱚ᱾ ᱛᱟᱦᱞᱮ ᱚᱱᱟ ᱫᱚ ᱪᱟᱹᱨᱤᱛ ᱵᱚᱱ ᱧᱮᱞ ᱠᱮᱫᱟ᱾ ᱡᱩᱲᱩᱱ ᱠᱚᱵᱚᱱ ᱧᱮᱞᱟ᱾ ᱡᱩᱲᱩᱱ ᱠᱚᱫᱚ ᱦᱩᱭᱩᱜ ᱠᱟᱱᱟ ᱦᱚᱭ ᱢᱟᱸᱰᱣᱟ ᱫᱚ ᱡᱟᱦᱟᱸ ᱡᱩᱲᱩᱱ ᱠᱚᱛᱮ ᱛᱮᱭᱟᱨ ᱟᱠᱟᱱᱟ, ᱚᱱᱟ ᱢᱩᱫᱽ ᱨᱮᱫᱚ ᱦᱩᱭᱩᱜ ᱠᱟᱱᱟ ᱜᱮᱥ, ᱫᱟᱜ ᱵᱷᱟᱯ, ᱫᱷᱩᱲᱤ ᱜᱩᱸᱰᱟᱹ ᱟᱨ ᱡᱤᱭᱟᱹᱞᱤ ᱟᱨ ᱵᱮᱡᱤᱭᱟᱹᱞᱤ ᱥᱮ ᱡᱳᱭᱜᱤᱠ ᱮᱢᱟᱱ ᱢᱮᱥᱟᱞᱟᱱ ᱠᱚ ᱫᱤᱭᱮ ᱱᱤᱭᱟᱹ ᱡᱩᱲᱩᱱ ᱠᱚᱫᱚ ᱛᱮᱭᱟᱨ ᱟᱠᱟᱱᱟ᱾ ᱚᱱᱟ ᱠᱚ ᱢᱩᱫᱽᱨᱮ ᱟᱵᱟᱨ ᱵᱟᱨᱭᱟ ᱵᱚᱱ ᱦᱟᱹᱴᱤᱧ ᱮᱫᱟ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱪᱮᱫ? ᱜᱚᱲᱦᱚᱱ ᱞᱮᱠᱟᱛᱮ, ᱟᱨ ᱢᱤᱫᱴᱮᱱ ᱫᱚ ᱴᱷᱟᱶ ᱞᱮᱠᱟᱛᱮ᱾ ᱢᱤᱫᱴᱮᱱ ᱫᱚᱵᱚᱱ ᱧᱮᱞ ᱮᱫᱟ ᱜᱚᱲᱦᱚᱱ ᱞᱮᱠᱟᱛᱮ, ᱟᱨ ᱢᱤᱫᱴᱮᱱ ᱫᱚ ᱴᱷᱟᱶ ᱞᱮᱠᱟᱛᱮ᱾ ᱛᱟᱦᱞᱮ ᱜᱚᱲᱦᱚᱱ ᱞᱮᱠᱟ ᱛᱮᱫᱚ ᱪᱮᱫ ᱞᱮᱠᱟ ᱵᱚᱱ ᱧᱮᱞ ᱮᱫᱟ? ᱜᱚᱲᱦᱚᱱ ᱞᱮᱠᱟ ᱛᱮᱫᱚ ᱟᱵᱟᱨ ᱦᱚᱭ ᱢᱟᱸᱰᱣᱟ ᱨᱮ ᱯᱮ ᱨᱚᱠᱚᱢᱟᱜ ᱵᱚᱱ ᱧᱮᱞ ᱧᱟᱢ ᱮᱫᱟ᱾ ᱢᱤᱫᱴᱮᱱ ᱫᱚ ᱦᱩᱭᱩᱜ ᱠᱟᱱᱟ ᱪᱮᱫ? ᱜᱮᱥ, ᱫᱟᱜ ᱵᱷᱟᱯ ᱟᱨ ᱠᱮᱴᱮᱡ ᱠᱚᱱᱟ, ᱡᱟᱦᱟᱸ ᱫᱚ ᱪᱮᱫ ᱠᱚ ᱢᱮᱛᱟᱜ ᱠᱟᱱᱟ? ᱞᱩᱯᱩᱜ ᱞᱩᱯᱩᱜ᱾ ᱜᱮᱥ, ᱠᱩᱲᱦᱟᱹ ᱥᱮ ᱪᱮᱫ ᱠᱚ ᱢᱮᱛᱟᱜ ᱠᱟᱱᱟ? ᱫᱟᱜ ᱵᱷᱟᱯ, ᱟᱨ ᱢᱤᱫᱴᱮᱱ ᱫᱚ ᱦᱩᱭᱩᱜ ᱠᱟᱱᱟ ᱞᱩᱯᱩᱜ ᱵᱟᱹᱞᱤ, ᱡᱟᱦᱟᱸ ᱫᱚ ᱠᱮᱴᱮᱡᱟᱜ ᱠᱚ ᱢᱮᱛᱟᱜ ᱠᱟᱱᱟ᱾ ᱛᱟᱦᱞᱮ ᱱᱤᱭᱟᱹ ᱫᱚ ᱱᱚᱝᱠᱟ ᱢᱮᱱᱚᱜᱚᱜᱼᱟ ᱡᱮ ᱜᱚᱲᱦᱚᱱ ᱞᱮᱠᱟ ᱛᱮᱫᱚ ᱯᱮᱭᱟ ᱦᱟᱹᱴᱤᱧ ᱵᱚ ᱦᱟᱹᱴᱤᱧ ᱮᱫᱟ᱾ ᱛᱟᱦᱞᱮ ᱯᱟᱹᱦᱤᱞᱟᱜ ᱫᱚ ᱦᱩᱭᱩᱜ ᱠᱟᱱᱟ ᱪᱮᱫ? ᱜᱮᱥ᱾ ᱫᱚᱥᱟᱨᱟᱜ ᱫᱚ ᱦᱩᱭᱩᱜ ᱠᱟᱱᱟ ᱪᱮᱫ? ᱫᱟᱜ ᱵᱷᱟᱯ᱾ ᱥᱮ ᱠᱩᱲᱦᱟᱹ, ᱛᱮᱥᱟᱨᱟᱜ ᱫᱚ ᱦᱩᱭᱩᱜ ᱠᱟᱱᱟ ᱪᱮ ᱞᱩᱯᱩᱜ ᱵᱟᱹᱞᱤ, ᱥᱮ ᱠᱮᱴᱮᱡ ᱦᱚᱸᱠᱚ ᱢᱮᱛᱟᱜ ᱠᱟᱱᱟ᱾ ᱠᱮᱴᱮᱡ ᱜᱮ ᱡᱮᱴᱟ ᱛᱟᱦᱮᱱᱟ, ᱞᱩᱯᱩᱜ ᱵᱟᱹᱞᱤ ᱡᱮᱴᱟ ᱠᱮᱴᱮᱡ ᱜᱮ ᱛᱟᱦᱮᱱᱟ, ᱚᱱᱟ ᱠᱚ ᱢᱮᱛᱟᱜ ᱠᱟᱱᱟ᱾ ᱛᱟᱦᱞᱮ ᱱᱤᱭᱟᱹ ᱫᱚᱵᱚᱱ ᱧᱮᱞᱟ, ᱚᱱᱟ ᱨᱮᱱᱟᱜ ᱛᱟᱦᱞᱮ ᱯᱮ ᱨᱚᱠᱚᱢ ᱦᱟᱹᱴᱤᱧ ᱧᱮᱞ ᱠᱟᱛᱮ, ᱛᱟᱦᱞᱮ ᱢᱤᱫᱴᱮᱱᱟᱜ ᱯᱟᱹᱦᱤᱞᱟᱜ ᱵᱚᱱ ᱧᱮᱞ ᱮᱫᱟ᱾ ᱛᱟᱦᱞᱮ ᱯᱟᱹᱦᱤᱞ ᱡᱮ ᱵᱚᱱ ᱧᱮᱞ ᱮᱫᱟ ᱜᱮᱥ, ᱜᱮᱥ ᱠᱚ ᱢᱩᱫᱽ ᱨᱮᱫᱚ ᱚᱠᱟᱴᱟᱜ ᱢᱮᱱᱟᱜ ᱠᱟᱫᱟ? ᱜᱮᱥ ᱠᱚ ᱢᱩᱫᱽ ᱨᱮᱫᱚ ᱢᱮᱱᱟᱜ ᱠᱟᱫᱟ ᱱᱟᱭᱴᱨᱳᱡᱮᱱ, ᱚᱠᱥᱤᱡᱮᱱ, ᱟᱨᱜᱚᱱ, ᱠᱟᱨᱵᱚᱱ ᱰᱟᱭ ᱚᱠᱥᱟᱭᱤᱰ, ᱱᱩᱠᱩ ᱯᱩᱱᱭᱟᱹ ᱜᱮ ᱠᱤᱱᱛᱩ ᱢᱩᱠᱷᱭᱟᱹ ᱨᱮ ᱢᱮᱱᱟᱜ ᱠᱟᱜ ᱠᱚᱣᱟ᱾ ᱡᱟᱦᱟᱸ ᱫᱚ ᱦᱚᱭ ᱢᱟᱰᱣᱟ ᱨᱮᱫᱚ 99.999% ᱴᱷᱟᱶ ᱠᱚ ᱦᱟᱢᱮᱴ ᱟᱠᱟᱫᱟ᱾ ᱚᱱᱟ ᱵᱟᱫ, ᱚᱱᱟ ᱢᱩᱫᱽᱨᱮ ᱱᱟᱭᱴᱨᱳᱡᱮᱱ ᱟᱨ ᱚᱠᱥᱤᱡᱮᱱ ᱫᱚ ᱚᱱᱩᱯᱟᱛ ᱛᱟᱹᱠᱤᱱ ᱫᱚ 4:1 ᱨᱮ ᱢᱮᱱᱟᱜ ᱟᱠᱟᱫ ᱠᱤᱱᱟ᱾ ᱟᱨ ᱚᱱᱟ ᱨᱮᱱᱟᱜ 0.01 ᱦᱤᱥᱟᱹ ᱫᱚ ᱦᱤᱞᱤᱭᱟᱢ, ᱱᱤᱭᱚᱱ, ᱳᱡᱳᱱ, ᱦᱟᱭᱰᱨᱳᱡᱮᱱ, ᱠᱨᱤᱯᱴᱚᱱ, ᱡᱮᱱᱚᱱ, ᱢᱤᱛᱷᱮᱱ, ᱱᱟᱭᱴᱨᱟᱥ ᱚᱠᱥᱟᱭᱤᱰ, ᱱᱩᱠᱩ ᱱᱩᱠᱩ ᱠᱚ ᱦᱟᱢᱮᱴ ᱟᱠᱟᱫᱟ᱾ ᱚᱨᱛᱷᱟᱛ ᱢᱮᱱ ᱜᱟᱱᱚᱜᱼᱟ ᱜᱩᱴ ᱛᱮ ᱱᱟᱭᱴᱨᱳᱡᱮᱱ ᱟᱨ ᱚᱠᱥᱤᱡᱮᱱ ᱫᱚᱠᱤᱱ ᱦᱩᱭᱩᱜ ᱠᱟᱱᱟ 99%, ᱚᱨᱛᱷᱟᱛ 99%, ᱟᱨ ᱵᱟᱫ ᱵᱟᱹᱠᱤ ᱡᱮ ᱢᱤᱫᱴᱮᱱ ᱢᱤᱫ ᱦᱤᱥᱟᱹ ᱵᱟᱹᱠᱤ ᱛᱟᱦᱮᱱ ᱠᱟᱱᱟ, ᱩᱱᱠᱩ ᱠᱚᱫᱚ ᱠᱚ ᱦᱩᱭᱩᱜ ᱠᱟᱱᱟ ᱮᱴᱟᱜ ᱮᱢᱟᱱ ᱠᱚ᱾ ᱛᱟᱨᱯᱚᱨᱮ ᱫᱚᱥᱟᱨ ᱫᱚᱵᱚᱱ ᱧᱮᱞᱟ ᱫᱟᱜ ᱵᱷᱟᱵᱽ᱾ ᱫᱟᱜ ᱵᱷᱟᱵᱽ ᱫᱚ ᱦᱩᱭᱩᱜ ᱠᱟᱱᱟ ᱚᱠᱟ ᱠᱚ? ᱦᱚᱸᱜᱼᱚᱭ ᱡᱮ ᱵᱮᱲᱟ ᱚᱠᱛᱚ ᱨᱮ, ᱵᱮᱲᱟ ᱥᱮ ᱥᱤᱧ ᱵᱮᱲᱟ, ᱥᱤᱧ ᱵᱮᱲᱟ ᱨᱮ ᱵᱮᱲᱟᱣᱟᱜ ᱛᱟᱨᱟᱥ ᱛᱮ ᱚᱛ ᱪᱮᱛᱟᱱ ᱨᱮ, ᱚᱛ, ᱫᱟᱨᱮ ᱱᱟᱹᱲᱤ, ᱵᱤᱥᱮᱥ ᱠᱟᱭᱛᱮ ᱫᱟᱜ ᱥᱮ ᱰᱷᱮᱨ ᱠᱟᱭᱛᱮ ᱫᱟᱜ ᱨᱮ ᱵᱮᱲᱟ ᱛᱟᱨᱟᱥ ᱯᱟᱲᱟᱣ ᱠᱟᱛᱮ ᱪᱤᱠᱟᱹᱭᱮᱫᱟ? ᱚᱱᱟ ᱠᱚᱫᱚᱭ ᱠᱟᱡᱟᱠ ᱮ ᱮᱞᱟᱝ ᱫᱟ ᱟᱨ ᱫᱟᱜ ᱵᱷᱟᱵᱽ ᱞᱮᱠᱟᱛᱮ ᱚᱱᱟ ᱫᱚ ᱪᱤᱠᱟᱹᱭᱮᱫᱟᱭ? ᱦᱚᱭ ᱢᱟᱰᱣᱟ ᱥᱮᱫ ᱮ ᱨᱟᱠᱟᱵ ᱤᱫᱤᱭᱮᱫ ᱛᱟᱵᱚᱱᱟ᱾ ᱡᱟᱦᱟᱸ ᱫᱚ ᱦᱚᱭ ᱢᱟᱰᱣᱟ ᱨᱮ ᱫᱟᱜ ᱵᱷᱟᱵᱽ ᱨᱮᱭᱟᱜ ᱜᱩᱴ ᱫᱚ ᱦᱩᱭᱩᱜ ᱠᱟᱱᱟ ᱛᱤᱱᱟᱹᱜ? 0.5 ᱠᱷᱚᱡ 4.0 ᱦᱤᱥᱟᱹ ᱢᱮᱱᱟᱜᱼᱟ᱾ ᱡᱟᱦᱟᱸ ᱫᱟᱜ ᱵᱷᱟᱵᱽ ᱨᱮᱱᱟᱜ 90% ᱜᱮ ᱦᱚᱭ ᱢᱟᱰᱣᱟ ᱨᱮᱭᱟᱜ 6 ᱠᱤᱞᱳᱢᱤᱴᱟᱨ ᱢᱩᱫᱽᱨᱮ ᱥᱮ 6 ᱠᱤᱞᱳᱢᱤᱴᱟᱨ ᱢᱩᱫᱽ ᱨᱮᱜᱮ ᱯᱟᱥᱱᱟᱣ ᱢᱮᱱᱟᱜᱼᱟ, ᱚᱱᱟ ᱠᱷᱚᱱ ᱵᱟᱦᱨᱮ ᱫᱚ ᱟᱨ ᱵᱟᱝ ᱪᱟᱞᱟᱜᱼᱟ᱾ ᱢᱮᱱᱠᱷᱟᱱ ᱱᱤᱭᱟᱹ ᱫᱚ ᱡᱚᱠᱷᱚᱱ ᱨᱤᱛᱩ ᱟᱹᱨᱤ ᱦᱩᱭᱩᱜᱼᱟ, ᱨᱤᱛᱩ ᱯᱷᱟᱨᱟᱠᱚᱜᱼᱟ ᱥᱮ ᱛᱚᱯᱷᱟᱛᱚᱜᱼᱟ, ᱚᱱᱟ ᱥᱟᱶ ᱥᱟᱶᱛᱮ ᱠᱤᱱᱛᱩ ᱱᱤᱭᱟᱹ ᱫᱟᱜ ᱵᱷᱟᱵᱽ ᱨᱮᱱᱟᱜ ᱪᱮᱛᱟᱱ ᱥᱮᱫ ᱥᱮ ᱵᱟᱨᱦᱮ ᱥᱮᱫ ᱪᱟᱞᱟᱜ ᱨᱮᱭᱟᱜ ᱥᱤᱢᱟᱹ ᱦᱚᱸ ᱠᱚᱢ ᱵᱮᱥᱤ ᱦᱩᱭᱩᱜ ᱛᱟᱵᱚᱱᱟ᱾ ᱛᱟᱨᱯᱚᱨᱮ ᱨᱮ ᱡᱩᱲᱩ ᱨᱮ ᱫᱚ ᱦᱩᱭᱩᱜ ᱠᱟᱱᱟ ᱚᱠᱟᱴᱟᱜ ᱪᱮ ᱠᱮᱴᱮᱡ ᱵᱚᱱ ᱢᱮᱱ ᱠᱮᱫ, ᱥᱮ ᱪᱮᱫ ᱵᱚᱱ ᱢᱮᱱ ᱠᱮᱫᱟ, ᱥᱮ ᱞᱩᱯᱩᱜ ᱵᱟᱹᱞᱤ ᱡᱮᱴᱟ ᱠᱚ ᱢᱮᱛᱟᱜ ᱠᱟᱱ, ᱥᱮ ᱠᱮᱴᱮᱡ ᱤᱧ ᱫᱚᱧ ᱢᱮᱛᱟᱜ ᱠᱟᱱᱟ, ᱠᱮᱴᱮᱡ ᱥᱮ ᱞᱩᱯᱩᱜ ᱵᱟᱹᱞᱤ, ᱚᱱᱟᱴᱟᱜ ᱦᱩᱭᱩᱜ ᱠᱟᱱᱟ᱾ ᱛᱟᱦᱞᱮ ᱚᱱᱟ ᱨᱮᱫᱚ ᱚᱠᱟᱴᱟᱜ ᱠᱟᱱᱟ? ᱱᱤᱭᱟᱹ ᱫᱚ ᱦᱩᱭᱩᱜ ᱠᱟᱱᱟ ᱦᱚᱭ ᱢᱟᱸᱰᱣᱟ ᱨᱮ ᱥᱮ ᱦᱚᱭ ᱥᱟᱶ ᱪᱤᱠᱟᱹᱜ ᱠᱟᱱᱟ, ᱦᱚᱭ ᱪᱟᱢᱯᱤᱞ ᱟᱠᱟᱱ ᱟᱹᱰᱤ ᱱᱟᱱᱦᱟ ᱡᱟᱦᱟᱸ ᱟᱵᱚ ᱫᱚ ᱮᱠᱮᱱ ᱢᱮᱫ ᱨᱮ ᱵᱟᱵᱚᱱ ᱧᱮᱞ ᱧᱟᱢᱟ, ᱚᱱᱟ ᱫᱚ ᱠᱤᱱᱛᱩ ᱦᱚᱭ ᱨᱮ ᱟᱹᱰᱤ ᱡᱟᱹᱥᱛᱤ ᱠᱟᱭᱛᱮ ᱢᱮᱱᱟᱜ ᱟᱠᱟᱫᱟ᱾ ᱩᱱᱠᱩ ᱢᱩᱫᱽ ᱨᱮᱫᱚ ᱠᱤᱱᱛᱩ ᱵᱟᱨ ᱨᱚᱠᱚᱢ ᱠᱚ ᱢᱮᱱᱟᱜ ᱟᱠᱟᱫ ᱠᱚᱣᱟ᱾ ᱡᱮᱞᱮᱠᱟ ᱢᱤᱫᱴᱮᱱ ᱦᱩᱭᱩᱜ ᱠᱟᱱᱟ ᱡᱤᱣᱤᱣᱟᱱ ᱡᱤᱣᱤ ᱠᱟᱱᱟ ᱠᱚᱬ, ᱟᱨ ᱢᱤᱫᱴᱮᱱ ᱫᱚ ᱵᱮᱡᱤᱣᱤᱣᱟᱱ ᱠᱚᱬ᱾ ᱡᱮᱢᱚᱱ ᱵᱮᱡᱤᱣᱤᱣᱟᱱ ᱠᱚᱬ ᱠᱚᱫᱚ ᱚᱠᱟ ᱠᱚ ᱦᱩᱭᱩᱜ ᱠᱟᱱᱟ? ᱫᱷᱩᱞᱤ ᱜᱩᱸᱰᱟᱹ, ᱠᱟᱨᱵᱚᱱ ᱜᱩᱸᱰᱟᱹ, ᱵᱩᱞᱩᱝ ᱜᱩᱸᱰᱟᱹ, ᱛᱚᱨᱚᱡ ᱜᱩᱸᱰᱟᱹ, ᱱᱤᱭᱟᱹ ᱠᱚ᱾ ᱟᱨ ᱡᱤᱣᱤᱣᱟᱱ ᱠᱚᱫᱚ ᱠᱚ ᱦᱩᱭᱩᱜ ᱠᱟᱱᱟ ᱩᱫᱵᱷᱩᱛ ᱨᱮᱱᱩ, ᱢᱟᱱᱮ ᱡᱤᱭᱟᱹᱞᱤ ᱨᱮᱱᱩ, ᱵᱷᱟᱭᱨᱟᱥ, ᱵᱮᱠᱴᱮᱨᱤᱭᱟ, ᱱᱩᱠᱩ ᱱᱩᱠᱩ ᱠᱚᱠᱚ ᱯᱟᱲᱟᱜ ᱠᱟᱱᱟ᱾ ᱛᱟᱦᱞᱮ ᱱᱤᱭᱟᱹ ᱫᱚᱵᱚ ᱪᱟᱵᱟ ᱠᱮᱫᱟ, ᱪᱮᱫ ᱜᱚᱲᱦᱚᱱ ᱞᱮᱠᱟᱛᱮᱱᱟᱜ ᱪᱟᱵᱟᱭᱮᱱ ᱛᱟᱵᱚᱱᱟ᱾ ᱛᱟᱨᱯᱚᱨᱮ ᱫᱚ ᱦᱩᱭᱩᱜ ᱠᱟᱱᱟ ᱴᱷᱟᱶ ᱞᱮᱠᱟᱛᱮ᱾ ᱴᱷᱟᱶ ᱞᱮᱠᱟᱛᱮ ᱫᱚ ᱦᱩᱭᱩᱜ ᱠᱟᱱ ᱛᱟᱵᱚᱱᱟ ᱵᱟᱨ ᱨᱚᱠᱚᱢ ᱵᱚᱱ ᱦᱤᱥᱟᱹᱵ ᱮᱫᱟ᱾ ᱢᱤᱫᱴᱮᱱ ᱫᱚ ᱪᱮᱫ ᱛᱟᱦᱮᱸ ᱡᱩᱲᱩ ᱟᱨ ᱢᱤᱫᱴᱮᱱ ᱫᱚ ᱟᱹᱨᱩ ᱯᱷᱮᱨᱟᱣᱟᱱ ᱡᱩᱲᱩ᱾ ᱱᱤᱭᱟᱹ ᱵᱟᱨᱭᱟ ᱴᱷᱟᱶ ᱞᱮᱠᱟᱛᱮ ᱫᱚ᱾ ᱛᱟᱦᱞᱮ ᱯᱟᱹᱦᱤᱞᱟᱜ ᱵᱚᱱ ᱧᱮᱞᱟ ᱛᱟᱦᱮᱸ ᱞᱮᱠᱟᱱ ᱡᱩᱲᱩ ᱥᱮ ᱛᱟᱦᱮᱸ ᱞᱮᱠᱟᱛᱮ ᱡᱩᱲᱩᱱ ᱠᱚ᱾ ᱚᱱᱟ ᱠᱚᱫᱚ ᱦᱩᱭᱩᱜ ᱠᱟᱱᱟ, ᱱᱩᱠᱩ ᱫᱚ ᱡᱚᱛᱚ ᱡᱟᱭᱜᱟ ᱨᱮᱫᱚ ᱪᱮᱫ ᱞᱮᱠᱟ ᱢᱤᱫ ᱨᱚᱠᱚᱢ ᱜᱮᱠᱚ ᱛᱟᱦᱮᱱᱟ, ᱱᱩᱠᱩ ᱫᱚ ᱵᱟᱠᱚ ᱵᱚᱫᱚᱞᱚᱜᱼᱟ᱾ ᱢᱟᱱᱮ ᱴᱷᱟᱶ ᱞᱮᱠᱟᱱ ᱡᱩᱲᱩᱱ ᱠᱚᱫᱚ ᱡᱚᱛᱚ ᱡᱟᱭᱜᱟ ᱨᱮᱜᱮ ᱢᱤᱫ ᱨᱚᱠᱚᱢ ᱠᱚ ᱛᱟᱦᱮᱱᱟ, ᱵᱟᱠᱚ ᱵᱚᱫᱚᱞᱚᱜᱼᱟ᱾ ᱡᱮᱞᱮᱠᱟ nitrogen, oxygen, hydrogen, methane, krypton, xenon, neon, ᱱᱩᱠᱩ ᱱᱩᱠᱩ, ᱦᱤᱞᱤᱭᱟᱢ, ᱱᱩᱠᱩ ᱱᱩᱠᱩ ᱠᱚ ᱡᱟᱦᱟᱸ ᱨᱮᱜᱮ ᱠᱚ ᱛᱟᱦᱮᱱᱟ, ᱢᱤᱫ ᱨᱚᱠᱚᱢ ᱜᱮᱠᱚ ᱛᱟᱦᱮᱱᱟ᱾ ᱩᱱᱠᱩ ᱫᱚ ᱠᱚᱢ ᱵᱮᱥᱤ ᱥᱮ ᱵᱤᱫᱟᱹ ᱫᱚ ᱵᱟᱠᱚ ᱛᱟᱦᱮᱱᱟ᱾ ᱛᱟᱨᱯᱚᱨᱮ ᱫᱚ ᱟᱹᱨᱩ ᱯᱷᱮᱨᱟᱣ ᱡᱩᱲᱩᱱ ᱠᱚᱵᱚ ᱢᱮᱱᱫᱟ, ᱱᱩᱠᱩ ᱫᱚ ᱡᱚᱛᱚ ᱡᱟᱭᱜᱟ ᱨᱮᱫᱚ ᱥᱚᱢᱟᱱ ᱫᱚ ᱵᱟᱠᱚ ᱛᱟᱦᱮᱱᱟ᱾ ᱡᱮᱞᱮᱠᱟ carbon dioxide, carbon monoxide, nitrogen dioxide, sulphur dioxide, ozone, ᱵᱟᱥᱯᱤᱭᱚ ᱵᱷᱟᱵᱽ, ᱫᱟᱜ ᱵᱷᱟᱵᱽ, ᱡᱤᱣᱤ ᱥᱮ ᱵᱮᱡᱤᱣᱤᱭᱟᱱ ᱡᱩᱲᱩ ᱠᱚ, ᱱᱩᱠᱩ ᱠᱚᱫᱚ ᱪᱤᱠᱟᱹᱜ ᱠᱟᱱᱟ? ᱡᱚᱛᱚ ᱡᱟᱭᱜᱟ ᱨᱮ ᱥᱚᱢᱟᱱ ᱫᱚ ᱵᱟᱠᱚ ᱛᱟᱦᱮᱱᱟ᱾ ᱱᱤᱭᱟᱹ ᱫᱚᱵᱚᱱ ᱪᱟᱞᱟᱣᱱᱟ ᱪᱮ ᱦᱚᱭ ᱢᱟᱸᱰᱣᱟ ᱨᱮᱭᱟᱜ ᱵᱚᱱ